ᱧᱮᱞ ᱵᱷᱟᱜᱟᱣ ᱮᱱᱟ, ᱟᱨ ᱱᱟᱰᱮ ᱠᱷᱮᱞᱟ ᱫᱚ ᱵᱟᱞᱮ ᱧᱟᱢ ᱠᱮᱫᱮᱭᱟ᱾ ᱯᱩᱨᱟᱹ ᱡᱳᱨ ᱥᱩᱱᱤ ᱦᱚᱸ ᱧᱮᱞ ᱵᱮᱥᱛᱚ ᱢᱮᱱᱟᱭᱟ᱾ ᱛᱟᱵᱚᱱᱟ ᱨᱟᱭᱨᱚᱝᱯᱩᱨ ᱞᱮ ᱥᱮᱴᱮᱨ ᱮᱱᱟ, ᱟᱨ ᱥᱮᱴᱮᱨ ᱠᱟᱛᱮ ᱡᱟᱦᱟᱸ ᱠᱟᱹᱢᱤ ᱨᱮᱞᱮ ᱦᱮᱡ ᱟᱠᱟᱱᱟ, ᱚᱸᱰᱮ ᱜᱮ ᱱᱟᱜ ᱯᱷᱟᱥᱴ ᱞᱮ ᱦᱮᱡ ᱟᱠᱟᱱᱟ᱾ ᱠᱟᱹᱢᱤ ᱫᱚ ᱛᱟᱵᱚᱱᱟ ᱨᱚᱵᱚᱨ ᱥᱴᱟᱢᱯ ᱞᱮ ᱵᱮᱱᱟᱣᱮᱫᱼᱟ, SHG group ᱵᱟᱹᱵᱩ ᱡᱮᱦᱮᱛᱩ ᱱᱟᱣᱟ ᱱᱟᱣᱟ ᱠᱚ ᱞᱟᱹᱭᱮᱫᱼᱟ, ᱚᱱᱟᱛᱮ ᱱᱟᱜ ᱚᱱᱟ ᱵᱮᱱᱟᱣ ᱦᱩᱭᱩᱜ ᱠᱟᱱᱟ᱾ ᱚᱞᱮᱜᱼᱟ᱾ ᱪᱮᱫ ᱪᱮᱫ ᱥᱴᱟᱢᱯ ᱵᱮᱱᱟᱜᱼᱟ? ᱟᱞᱮ ᱜᱨᱩᱯ ᱨᱮ ᱥᱟᱜᱮᱱ ᱥᱟᱠᱟᱢ SHG ᱵᱟᱲᱟ ᱠᱚᱪᱟ᱾ ᱟᱞᱮ ᱫᱚ ᱥᱟᱜᱮᱱ ᱥᱟᱠᱟᱢ, ᱥᱟᱱᱛᱟᱲ ᱢᱟᱱᱮ ᱥᱟᱱᱛᱟᱲ ᱞᱮᱠᱟ ᱜᱮᱞᱮ ᱧᱩᱛᱩᱢ ᱟᱠᱟᱫᱼᱟ᱾ ᱟᱪᱪᱷᱟ, ᱴᱷᱤᱠ ᱜᱮᱭᱟ᱾ ᱟᱨ ᱫᱮᱠᱷᱟ᱾ ᱟᱨ ᱱᱚᱰᱮ ᱛᱟᱵᱚᱱᱟ ᱞᱮ ᱦᱮᱡ ᱟᱠᱟᱱᱟ, ᱱᱚᱣᱟ ᱫᱚ ᱠᱚᱪᱮᱨᱤ ᱰᱮᱞᱤ ᱢᱟᱨᱠᱮᱴ, ᱢᱟ ᱢᱚᱱᱥᱟ Stamp and Binding Centre, mobile number ᱛᱟᱵᱚᱱ ᱚᱱᱮ ᱚᱱᱟ ᱠᱚ, ᱡᱟᱦᱟᱸᱭ ᱜᱮ ᱦᱤᱡᱩᱜ ᱠᱷᱟᱱ ᱱᱚᱰᱮ ᱦᱤᱡᱩᱜ ᱢᱟ᱾ ᱵᱟᱹᱵᱩ ᱞᱟᱹᱜᱤᱫ ᱯᱮᱱᱴ ᱞᱮ ᱠᱤᱨᱤᱧ ᱛᱚᱨᱟᱭᱮᱜᱼᱟ᱾ ᱟᱡ ᱵᱟᱵᱟᱭ ᱦᱚᱨᱚᱜ ᱟᱠᱟᱫᱮᱭᱟ ᱫᱚ ᱥᱟᱫᱚᱢ ᱜᱩᱯᱤ ᱞᱮᱠᱟ ᱯᱮᱱᱴ, ᱚᱱᱟᱛᱮ ᱞᱚᱞᱚ ᱫᱤᱱ ᱫᱚ ᱚᱱᱠᱟᱱᱟᱜ ᱜᱮ᱾ ᱵᱚᱫᱚᱞ ᱧᱚᱜᱮ ᱠᱟᱱᱟᱞᱮ᱾ ᱦᱟᱱᱮ ᱴᱷᱤᱴᱟᱹᱲᱟᱜ ᱫᱷᱟᱹᱨᱤᱡᱟᱜ ᱥᱩᱴ ᱮ ᱞᱟᱜᱟᱣ ᱟᱠᱟᱫᱮᱭᱟ᱾ ᱠᱚᱲᱟ ᱫᱚ ᱛᱟᱵᱚ ᱠᱩᱲᱤ ᱞᱮᱠᱟ ᱫᱚ ᱜᱤᱫᱽᱨᱟᱹ ᱵᱟᱠᱚ ᱡᱚᱛᱚᱱ ᱫᱟᱲᱮᱭᱟᱠᱚᱣᱟ᱾ ᱟᱨ ᱚᱱᱟ ᱦᱚᱨᱚᱜ ᱛᱮᱜᱮ ᱟᱭᱳ ᱢᱟ ᱟᱭᱳ ᱜᱮ, ᱵᱟᱵᱟ ᱦᱚᱸ ᱵᱟᱵᱟ ᱜᱮ᱾ ᱦᱚᱨᱚᱜ ᱵᱟᱸᱫᱮ, ᱦᱚᱨᱚᱜ ᱦᱚᱸ, ᱦᱚᱨᱚᱜ ᱞᱟᱹᱜᱤᱫ ᱵᱮᱥ ᱯᱟᱨᱯᱷᱮᱠᱴ ᱫᱚ ᱵᱟᱠᱚ ᱤᱭᱟᱹ ᱫᱟᱲᱮᱭᱟᱜᱼᱟ᱾ ᱟᱭᱳ ᱵᱟᱝᱠᱷᱟᱱ ᱛᱟᱵᱚ ᱜᱤᱫᱽᱨᱟᱹ ᱫᱚ ᱟᱹᱰᱤ ᱟᱴᱚᱜ ᱛᱟᱵᱚ᱾ ᱵᱟᱪᱷᱟᱣᱮᱫᱼᱟ ᱠᱤᱱ᱾ ᱚᱱᱟ ᱪᱮ ᱵᱟᱝ? ᱦᱮᱸ ᱵᱟᱝ? ᱚᱱᱟ? ᱪᱮᱦᱨᱟ ᱧᱮᱞᱚᱜ ᱠᱟᱱᱟ᱾ ᱪᱮᱫ ᱢᱮᱱᱮᱫᱼᱟ ᱵᱟᱹᱵᱩ ᱟᱡ ᱵᱟᱵᱟ? ᱤᱧ ᱦᱚᱨᱚᱵᱚᱨᱚᱜ ᱠᱟᱱᱟ᱾ ᱪᱮᱫ ᱡᱳᱨ ᱨᱚᱲ ᱢᱮ᱾ ᱦᱚᱨᱚᱵᱚᱨᱚᱜ ᱠᱟᱹᱱᱟᱹᱧ᱾ ᱠᱤᱨᱤᱧ ᱦᱩᱭ ᱠᱟᱛᱮ ᱠᱷᱟᱹᱞᱤ ᱥᱟᱸᱜᱮ ᱥᱟᱸᱜᱮ ᱚᱱᱟ ᱠᱚᱪᱮᱨᱤ ᱯᱚᱲᱤᱭᱟ ᱵᱷᱤᱛᱤᱨ ᱫᱟᱹᱲ ᱪᱟᱞᱟᱜ ᱥᱟᱱᱟᱧ ᱠᱟᱱᱟ᱾ ᱪᱮᱫ ᱦᱩᱭᱩᱜ ᱠᱟᱱᱟ ᱚᱸᱰᱮ? ᱯᱷᱩᱴᱵᱚᱞ ᱮᱱᱮᱡ, ᱥᱮᱢᱤ ᱯᱷᱟᱭᱱᱟᱞ, ᱯᱷᱟᱭᱱᱟᱞ᱾ ᱛᱟᱵᱚ ᱛᱮᱦᱮᱧ ᱫᱚ ᱵᱟᱝᱟ, ᱵᱟᱨᱥᱤᱧ ᱜᱟᱱ ᱦᱩᱭᱱᱟ ᱯᱟᱞᱮᱱ ᱱᱚᱣᱟ ᱠᱚᱪᱮᱨᱤ ᱯᱚᱲᱤᱭᱟ ᱨᱮ ᱯᱷᱩᱴᱵᱚᱞ ᱮᱱᱮᱡ ᱪᱟᱹᱞᱩ ᱟᱠᱟᱱᱟ᱾ ᱟᱫᱚ ᱛᱮᱦᱮᱧ ᱫᱚ ᱢᱤᱫᱴᱟᱝ ᱦᱤᱱᱫᱤ ᱥᱩᱯᱟᱨᱥᱴᱟᱨ ᱵᱷᱤᱞᱤᱭᱟᱱ ᱮ ᱦᱤᱡᱩᱜ ᱠᱟᱱᱟ, ᱵᱟᱝ ᱪᱮ? ᱵᱷᱤᱞᱤᱭᱟᱱ ᱮ ᱦᱤᱡᱩᱜ ᱠᱟᱱᱟ, ᱧᱩᱛᱩᱢ ᱫᱚ ᱪᱤᱞᱤ? ᱜᱩᱞᱥᱟᱱ ᱜᱟᱵᱵᱟᱨ᱾ ᱩᱱᱤ ᱫᱚ ᱱᱟᱦᱟᱜ ᱫᱷᱤᱱᱟᱹᱝ ᱮ ᱦᱤᱡᱩᱜᱼᱟ, ᱩᱱᱤ ᱫᱚ ᱱᱟᱦᱟᱜ ᱵᱟᱞᱮ ᱛᱟᱺᱜᱤᱭᱟ᱾ ᱛᱚ ᱯᱷᱩᱴᱵᱚᱞ ᱮᱱᱮᱡ ᱱᱟᱦᱟᱜ ᱞᱮ ᱧᱮᱞ ᱛᱟᱨᱟᱭᱟ, ᱟᱨ ᱢᱮᱞᱳᱰᱤ ᱠᱚ ᱪᱟᱹᱞᱩ ᱟᱠᱟᱱᱟ ᱛᱟᱵᱚ, ᱥᱤᱝᱜᱟᱨ ᱠᱚᱠᱚ ᱦᱮᱡ ᱟᱠᱟᱱᱟ, ᱟᱨ ᱟᱞᱮ ᱥᱟᱶᱛᱮ ᱟᱯᱮ ᱦᱚᱸ ᱱᱟᱦᱟᱜ ᱞᱮ ᱫᱮᱠᱷᱟᱣ ᱟᱯᱮᱭᱟ ᱛᱟᱵᱚ᱾ ᱠᱤᱨᱤᱧ ᱯᱩᱸᱰ ᱨᱚᱝ ᱨᱮᱱᱟᱜ ᱡᱟᱹᱨᱥᱤ ᱨᱮ᱾ ᱟᱨ ᱵᱚᱱ ᱧᱮᱞ ᱫᱟᱲᱮᱭᱟᱜ ᱠᱟᱱᱟ ᱱᱚᱰᱮ ᱞᱤᱞ ᱡᱟᱹᱨᱥᱤ ᱨᱮ᱾ ᱤᱧ ᱥᱩᱨ ᱨᱮ ᱱᱚᱰᱮ ᱪᱮᱫ ᱪᱮᱫ ᱥᱟᱨᱴ ᱨᱮ ᱢᱮᱱᱟᱜ ᱟᱠᱟᱫᱮᱭᱟ ᱯᱨᱚᱵᱷᱟᱥ ᱯᱟᱛᱨᱚ᱾ ᱛᱚᱵᱮ ᱟᱹᱰᱤ ᱥᱟᱨᱦᱟᱣ᱾ ᱚᱨᱡᱩᱱ ᱦᱟᱸᱥᱫᱟ ᱜᱚᱢᱠᱮ ᱛᱟᱠᱚ ᱥᱟᱶ ᱥᱟᱹᱜᱩᱱ ᱫᱟᱨᱟᱢ ᱛᱟᱦᱮᱱᱟ ᱛᱮᱦᱮᱧ ᱢᱚᱦᱟ ᱢᱩᱠᱟᱵᱞᱟ᱾ ᱮᱛᱚᱦᱚᱵ ᱥᱮᱢᱤᱯᱷᱟᱭᱱᱟᱞ ᱨᱮᱭᱟᱜ ᱢᱮᱪ ᱵᱚᱱ ᱧᱮᱞᱮᱜᱼᱟ ᱛᱤᱨᱤᱝ ᱵᱷᱟᱨᱥᱮᱥ ᱠᱟᱯᱛᱤᱯᱚᱫᱟ᱾ ᱟᱨ ᱵᱟᱱᱟᱨ ᱜᱮ ᱴᱤᱢ ᱡᱤᱛᱠᱟᱹᱨ ᱨᱮᱭᱟᱜ ᱩᱢᱤᱫ, ᱡᱤᱛᱠᱟᱹᱨ ᱨᱮᱭᱟᱜ ᱟᱸᱥ ᱤᱫᱤ ᱠᱟᱛᱮ ᱜᱨᱮᱱᱰ ᱯᱷᱟᱭᱱᱟᱞ ᱨᱮ ᱵᱚᱞᱚ ᱞᱟᱹᱜᱤᱫ ᱛᱮ ᱟᱯᱮ ᱡᱟᱦᱟᱸ ᱠᱩᱠᱢᱩ, ᱚᱱᱟ ᱠᱩᱠᱢᱩ ᱥᱟᱹᱨᱤ ᱦᱚᱪᱚ ᱞᱟᱹᱜᱤᱫ ᱟᱯᱮ ᱟᱸᱥ ᱛᱟᱦᱮᱱᱟ᱾ ᱛᱚᱵᱮ ᱥᱟᱱᱟᱢ ᱫᱚᱨᱥᱚᱠ ᱠᱚ ᱫᱚᱦᱲᱟ ᱛᱮ ᱧᱤᱫᱟᱹ ᱧᱟᱢ ᱛᱮ ᱡᱚᱠᱷᱚᱱ ᱥᱟᱹᱜᱩᱱ ᱫᱟᱨᱟᱢ ᱛᱟᱦᱮᱱᱟ SDC band. ᱯᱩᱨᱟᱹ ᱪᱟᱸᱫᱚ ᱨᱟᱠᱟᱵ ᱯᱟᱥᱴᱟ ᱨᱮ ᱡᱟᱦᱟᱸ ᱴᱤᱢ ᱦᱳᱣᱟᱭᱤᱴ ᱵᱞᱩ ᱨᱮᱭᱟᱜ ᱠᱚᱢᱵᱤᱱᱮᱥᱚᱱ ᱨᱮᱫᱚ ᱛᱤᱨᱤᱝ ᱴᱤᱢ ᱠᱟᱱᱟᱭ᱾ ᱟᱨ ᱪᱟᱸᱫᱚ ᱦᱟᱹᱥᱩᱨ ᱯᱟᱥᱴᱟ ᱨᱮ ᱡᱟᱦᱟᱸ ᱵᱚᱱ ᱧᱮᱞᱮ ᱠᱟᱱᱟ ᱜᱨᱤᱱ ᱵᱞᱩ ᱨᱮᱭᱟᱜ ᱠᱚᱢᱵᱤᱱᱮᱥᱚᱱ ᱨᱮᱫᱚ ᱠᱟᱯᱛᱤᱯᱚᱫᱟ᱾ ᱢᱮᱱᱠᱷᱟᱱ ᱮᱛᱚᱦᱚᱵ ᱟᱠᱟᱱᱟ ᱠᱷᱮᱞ᱾ ᱟᱹᱞᱤᱧ ᱥᱟᱶ ᱡᱩᱲᱟᱹᱣ ᱠᱤᱱ ᱛᱟᱦᱮᱱᱟ ᱱᱚᱰᱮ ᱧᱩᱛᱩᱢᱟᱱ ᱠᱚᱢᱮᱱᱴᱮᱴᱚᱨ ᱢᱤᱥᱴᱟᱨ ᱡᱚᱱ, ᱡᱩᱲᱟᱹᱣ ᱠᱤᱱ ᱛᱟᱦᱮᱱᱟ ᱠᱤᱪᱷᱩ ᱥᱚᱢᱚᱭ ᱯᱚᱨᱮ ᱜᱮ᱾ ᱛᱚᱵᱮ ᱫᱚᱨᱥᱚᱠ ᱵᱚᱱᱫᱷᱩ ᱥᱚᱢᱚᱥᱛᱚ SDC band ᱠᱞᱚᱵ ର ଶୁଭ ଅବସରରେ ଆପଣମାନଙ୍କୁ ଅନ୍ତିମ ଦିବସରେ ହୃଦୟ ଅନ୍ତରତମ ପ୍ରୟାସ ଜୟ ହାର୍ଦ୍ଦିକ ଅଭିନନ୍ଦନ ତଥା ଅନେକ ଅନେକ ପ୍ରୀତିପୂର୍ଣ୍ଣ ଶୁଭେଚ୍ଛା। Good evening and welcome all of you once again in the SDC Grand Cup. And this is the first semi-final match of today. And we are watching, witnessing the mega match. इसी के साथ गोलकीपर टीम की तरफ से गेंद को क्लिक करते हुए कप्तीपदा टीम के, दोनों ही टीमें मजबूत, दोनों ही टीमें शानदार और कहीं ना कहीं इस मैच के दरमियान जीत को अर्जित करने के लिए प्रयास करेंगे। टीम के गोलकीपर मुन्नू माती। यहाँ पर तिरिंग टीम गेंद अपने पास रखते हुए 10 नंबर जर्सी में यहाँ पर खिलाड़ी, एक लंबी उछाल पर शॉट, कहीं ना कहीं एक शानदार मौका बन सकती है, लेकिन टारगेट से बाहर। क्या कहना चाहेंगे अर्जुन जी? बड़ा मौका था यहाँ पर, कम से कम वो कोशिश करते हैं इस जगह पर गोल पोस्ट की दिशा में जाते, वहाँ पर गोलकीपर को थोड़ा परेशान करते तो शायद कुछ ना कुछ कहीं ना कहीं बात बन सकती थी। ᱚᱱᱟ ᱡᱟᱦᱟᱸ ᱫᱟᱣ ᱛᱟᱦᱮᱸ ᱠᱟᱱᱟ ᱞᱮᱸᱜᱟ ᱡᱟᱸᱜᱟ ᱛᱮ ᱟᱹᱰᱤ ᱵᱟᱦᱨᱮ ᱛᱮ, ᱢᱮᱱᱠᱷᱟᱱ ᱱᱤᱛᱚᱜ ᱪᱚᱱᱫᱨᱚ ᱦᱟᱜ ᱦᱩᱭᱩᱜ ᱠᱟᱱᱟ ᱯᱷᱟᱹᱜᱩ ᱛᱟᱭᱚᱢ ᱨᱮ ᱥᱟᱫᱚᱢ ᱞᱮᱠᱟ ᱡᱮᱞᱮᱠᱟ ᱚᱱᱟ ᱢᱟᱲᱟᱝ ᱨᱮ ᱟᱹᱰᱤ ᱱᱟᱯᱟᱭ ᱠᱞᱤᱭᱟᱨᱮᱱᱥ ᱱᱚᱣᱟ ᱰᱤᱯᱷᱮᱱᱰᱟᱨ ᱯᱟᱦᱴᱟ ᱥᱮᱫ ᱠᱷᱚᱱ᱾ ᱱᱤᱛᱚᱜ ᱱᱚᱣᱟ ᱠᱚᱲᱟ ᱵᱚᱞ ᱟᱨ ᱵᱟᱝ ᱠᱚᱨᱱᱟᱨ ᱛᱷᱤᱭᱟᱹ ᱨᱮᱱᱟᱜ ᱫᱟᱣ᱾ ᱱᱚᱰᱮ ᱥᱤᱰᱤᱳ ᱠᱩᱨᱛᱤ ᱦᱟᱜ ᱟᱹᱰᱤ ᱱᱟᱯᱟᱭ ᱠᱞᱤᱭᱟᱨᱮᱱᱥ᱾ ᱯᱷᱟᱹᱜᱩ ᱦᱮᱢᱵᱨᱚᱢ ᱱᱚᱣᱟ ᱠᱚᱨᱱᱟᱨ ᱦᱟᱛᱟᱣ ᱞᱟᱹᱜᱤᱫ ᱛᱮ ᱦᱮᱰᱟᱨ ᱥᱮᱫ ᱜᱚᱨᱟᱪᱟᱸᱫ ᱦᱤᱡᱩᱜᱼᱟ ᱥᱮ ᱱᱚᱰᱮ ᱯᱷᱟᱹᱜᱩ ᱵᱮᱱ ᱥᱮᱴᱮᱨᱚᱜᱼᱟ ᱥᱮ ᱚᱱᱟ ᱥᱟᱶ ᱥᱟᱶᱛᱮ ᱟᱹᱰᱤ ᱡᱳᱨ᱾ ᱧᱮᱞ ᱵᱷᱟᱜᱟᱣ ᱮᱱᱟ, ᱟᱨ ᱱᱟᱰᱮ ᱠᱷᱮᱞᱟ ᱫᱚ ᱵᱟᱞᱮ ᱧᱟᱢ ᱠᱮᱫᱮᱭᱟ᱾ ᱯᱩᱨᱟᱹ ᱡᱳᱨ ᱩᱱᱤ ᱦᱚᱸ ᱧᱮᱞ ᱵᱮᱥᱛᱚ ᱢᱮᱱᱟᱭᱟ᱾ ᱟᱞᱮ ᱛᱟᱵᱚᱱ ᱧᱮᱞ ᱵᱷᱟᱜᱟᱣ ᱮᱱᱟᱞᱮ, ᱪᱟᱹᱞᱩ ᱟᱠᱟᱱᱟ ᱯᱩᱨᱟᱹ ᱢᱮᱪ, ᱞᱟᱭᱤᱵᱷ ᱴᱮᱞᱤᱠᱟᱥᱴ᱾ ᱟᱨ ᱧᱮᱞ ᱧᱮᱞ ᱛᱮ ᱟᱹᱲᱤᱥ ᱪᱟᱵᱟᱭᱮᱱᱟᱞᱮ᱾ ᱢᱟᱱᱮ 50 50 90 ᱢᱤᱱᱤᱴ ᱫᱚ, ᱮᱱᱠᱷᱟᱱ ᱫᱚ ᱟᱫᱚ ᱞᱮ ᱢᱮᱱᱟ, ᱱᱤᱛᱚᱜ ᱫᱚ ᱫᱟᱬᱟᱱ ᱵᱚ ᱩᱴᱷᱟᱹᱜᱼᱟ᱾ ᱚᱱᱟ ᱠᱚᱨᱮ ᱯᱩᱨᱟᱹ ᱪᱟᱹᱞᱩ ᱟᱠᱟᱱ, ᱛᱮᱦᱮᱧ ᱫᱚ ᱯᱩᱨᱟᱹ ᱵᱷᱤᱲᱚᱜ ᱠᱚᱪᱮᱨᱤ ᱫᱚ ᱛᱟᱵᱚᱱ᱾ ᱟᱨᱦᱚᱸ ᱫᱷᱤᱱᱟᱹᱝ ᱢᱮᱱᱟᱜ ᱛᱟᱦᱚᱸ᱾ ᱵᱟᱹᱵᱩ ᱞᱟᱹᱜᱤᱫ ᱵᱮᱜᱽ ᱞᱮ ᱠᱤᱨᱤᱧᱮᱜᱼᱟ, ᱥᱠᱩᱞ ᱵᱮᱜᱽ᱾ ᱱᱚᱜᱼᱚᱭ ᱛᱟᱨᱟᱭ ᱪᱚᱭᱮᱥ ᱟᱠᱟᱜᱼᱟ᱾ ᱟᱨ ᱛᱮᱦᱮᱧ ᱠᱷᱚᱱ ᱛᱟᱵᱚ ᱥᱠᱩᱞᱮ ᱪᱟᱞᱟᱜ ᱠᱟᱱᱟ ᱵᱟᱵᱟ ᱥᱟᱞᱟᱜ᱾ ᱵᱟᱵᱟ ᱡᱟᱦᱟᱸ ᱥᱠᱩᱞ ᱨᱮ ᱛᱟᱦᱮᱱ ᱠᱟᱱᱟ, ᱚᱱᱟ ᱥᱠᱩᱞᱮ ᱤᱫᱤ ᱛᱟᱨᱟᱭ ᱠᱟᱱᱟ᱾ ᱛᱚ ᱟᱡ ᱞᱟᱹᱜᱤᱫ ᱜᱮ ᱵᱮᱜᱽ ᱱᱚᱜᱼᱚᱭ᱾ ᱟᱨ ᱵᱟᱹᱵᱩ ᱟᱹᱰᱤ ᱠᱩᱥᱤ᱾ ᱪᱮᱫ ᱡᱚᱢᱮᱜ ᱟᱢ ᱵᱟ? ᱪᱮᱫ ᱠᱚ ᱢᱮᱱᱟ ᱜᱚ ᱱᱚᱣᱟ? ᱵᱚᱢᱵᱮ ᱞᱟᱹᱰᱩ᱾ ᱵᱚᱢᱵᱮ ᱞᱟᱹᱰᱩ ᱡᱚᱢᱮᱜᱼᱟᱭ᱾ ᱟᱞᱟᱝ ᱫᱮᱠᱷᱟ᱾ ᱦᱮᱡ ᱮᱱᱟ, ᱨᱟᱹᱥᱠᱟᱹ ᱵᱟᱹᱧ ᱥᱟᱢᱵᱲᱟᱣ ᱫᱟᱲᱮᱭᱟᱫᱟ᱾ ᱟᱨ ᱯᱷᱟᱥᱴ ᱥᱮᱢᱤ ᱯᱷᱟᱭᱱᱟᱞ ᱨᱮ ᱛᱟᱵᱚᱱᱟ ᱛᱤᱨᱤᱝ ᱯᱟᱨᱴᱤ, ᱛᱤᱨᱤᱝ ᱴᱤᱢᱮ ᱫᱟᱲᱮ ᱟᱠᱟᱱᱟ᱾ ᱟᱨ ᱴᱮᱞᱤᱠᱟᱥᱴ᱾ ᱟᱨ ᱡᱟᱦᱟᱱᱟᱜ ᱫᱚ ᱡᱟᱦᱟᱸ ᱞᱮᱠᱟ ᱛᱟᱵᱚᱱ ᱯᱩᱨᱟᱹ ᱜᱮᱫᱟᱨᱤᱝ ᱦᱟᱣᱩᱥᱯᱷᱩᱞ᱾ ᱡᱟᱦᱟᱸ ᱛᱤᱱᱟᱹᱜ ᱮᱢ ᱵᱷᱤᱲ ᱛᱟᱵᱚᱱ ᱛᱟᱦᱮᱸ, ᱚᱱᱟ ᱠᱷᱚᱱ ᱰᱚᱵᱚᱞ ᱵᱷᱤᱲ ᱱᱤᱛᱚᱜ ᱫᱚ᱾ ଚାଲନ୍ତୁ, ବର୍ତ୍ତମାନ ପଡ଼ିଆରେ ମଞ୍ଚ ଉପରେ ଆକ୍ସନକୁ ପ୍ରତ୍ୟାବର୍ତ୍ତନ କରିବା ଏବଂ ମଞ୍ଚ ଉପରେ ପୁଣି ଥରେ ସ୍ୱାଗତ କରୁଛି ଆପଣ ସମସ୍ତଙ୍କୁ ଜନଜାତି କ୍ରୀଡ଼ା ମହୋତ୍ସବ ଏସଡିସି ଗ୍ରାଣ୍ଡ କପ୍ 2024ରେ। ଯେଉଁଭଳି ଭାବରେ ଫାର୍ଷ୍ଟ ସେମିଫାଇନାଲରେ ବିଜୟ ଲାଭ କରିଛନ୍ତି ତିରିଂ, ବର୍ତ୍ତମାନ ଆମେ ମଞ୍ଚ ଉପରେ ଟିକେ ମନୋରଞ୍ଜନ କାର୍ଯ୍ୟକ୍ରମ ଉପରେ ନଜର ପକାଇବା। ᱛᱚᱵᱮ ᱨᱟᱭᱨᱚᱝᱯᱩᱨ ᱮᱛᱚᱦᱚᱵ ᱟᱵᱚᱱ ᱱᱮᱥᱟᱜ ᱱᱚᱣᱟ ᱠᱟᱹᱢᱤ ᱦᱚᱨᱟ ᱟᱨ ᱱᱚᱣᱟ ᱠᱟᱹᱢᱤ ᱦᱚᱨᱟ ᱟᱯᱮ ᱠᱚ ᱟᱢᱟᱜ ᱪᱚᱨᱚᱠ ᱪᱤᱠᱟᱹᱬ ᱨᱩᱯ ᱧᱮᱞᱛᱮ, ᱟᱢᱟᱜ ᱨᱩᱯ ᱨᱮᱱᱟᱝ ᱱᱟᱥᱮ ᱟᱦᱞᱟᱛᱮ, ᱢᱚᱱᱮ ᱩᱰᱟᱹᱣ ᱵᱟᱲᱟᱭ ᱛᱤᱧ ᱨᱟᱹᱥᱠᱟᱹ ᱛᱮ᱾ ᱮᱱᱮᱡ ᱥᱮᱨᱮᱧ ᱥᱟᱱᱟᱧ ᱟᱢ ᱥᱟᱶᱛᱮ, ᱢᱚᱱᱮ ᱩᱰᱟᱹᱣ ᱵᱟᱲᱟᱭ ᱛᱤᱧ ᱨᱟᱹᱥᱠᱟᱹ ᱛᱮ᱾ ᱮᱱᱮᱡ ᱥᱮᱨᱮᱧ ᱥᱟᱱᱟᱧ ᱟᱢ ᱥᱟᱶᱛᱮ᱾ ᱟᱢᱟᱜ ᱥᱤᱵᱤᱞ ᱥᱟᱲᱟᱢ ᱨᱚᱲ ᱟᱸᱡᱚᱢ ᱛᱮ, ᱢᱚᱱᱮ ᱵᱷᱩᱞᱟᱹᱣ ᱠᱮᱫ ᱟᱢ ᱥᱟᱹᱨᱤ ᱮᱱᱛᱮ᱾ ᱪᱮᱫ ᱤᱧ ᱢᱮᱛᱟᱢᱟ ᱢᱟᱥᱮ ᱜᱚ ᱜᱟᱛᱮ, ᱮᱱᱮᱡ ᱥᱮᱨᱮᱧ ᱟᱞᱟᱝ ᱫᱮᱞᱟ ᱥᱟᱶᱛᱮ᱾ ᱪᱮᱫ ᱤᱧ ᱢᱮᱛᱟᱢᱟ ᱢᱟᱥᱮ ᱜᱚ ᱜᱟᱛᱮ, ᱮᱱᱮᱡ ᱥᱮᱨᱮᱧ ᱟᱞᱟᱝ ᱫᱮᱞᱟ ᱥᱟᱶᱛᱮ᱾ ᱟᱹᱰᱤ ᱡᱳᱨ ᱠᱚ ᱦᱚᱲ ᱠᱚ ᱦᱤᱡᱩᱜ ᱠᱟᱱᱟ ᱧᱮᱧᱮᱞ ᱵᱟᱠᱷᱨᱟ, ᱟᱨ ᱫᱟᱜ ᱦᱚᱸ ᱦᱤᱡᱩᱜ ᱠᱟᱱᱟ ᱪᱮᱛᱟᱱ ᱠᱷᱚᱱ, ᱯᱩᱨᱟᱹ ᱵᱤᱡᱽᱞᱤᱭᱮᱜᱼᱟ᱾ ᱟᱨ ᱛᱟᱵᱚᱱ ᱱᱚᱰᱮ ᱩᱢᱩᱞ ᱨᱮᱭᱟᱜ ᱥᱩᱵᱤᱫᱷᱟ ᱢᱮᱱᱟᱜᱼᱟ, ᱚᱱᱟᱛᱮ ᱩᱴᱷᱟᱹᱣ ᱦᱩᱭᱩᱜ ᱠᱟᱱᱟ ᱟᱹᱰᱤ ᱞᱟᱜᱮ᱾ ᱟᱨ ᱦᱚᱲ ᱛᱟᱵᱚᱱ ᱫᱟᱜ ᱧᱮᱞᱛᱮ ᱪᱮᱫ ᱞᱮᱠᱟ ᱠᱚ ᱩᱭᱩᱨ ᱨᱮᱠᱚ ᱩᱴᱷᱟᱹᱜ ᱠᱟᱱᱟ, ᱧᱮᱞ ᱛᱟᱵᱚᱱ᱾ ᱚᱲᱟᱜ ᱛᱮ ᱨᱩᱣᱟᱹᱲ ᱦᱮᱡ ᱦᱩᱭᱱᱟ ᱛᱟᱵᱚ, ᱫᱟᱠᱟ ᱠᱚᱫᱚ ᱡᱚᱢ ᱠᱮᱜᱼᱟ ᱞᱮ ᱯᱷᱟᱭᱱᱟᱞᱤ᱾ ᱟᱨ ᱠᱨᱤᱠᱮᱴ ᱵᱚᱞ, ᱥᱚᱨᱤ, ᱵᱚᱞ ᱮᱱᱮᱡ ᱠᱚᱫᱚ ᱛᱟᱵᱚ ᱵᱟᱭ ᱠᱚᱢᱯᱞᱤᱴ ᱞᱮᱱᱟ, ᱯᱩᱨᱟᱹ ᱵᱤᱱᱟᱹ ᱨᱤᱢᱤᱞ ᱛᱮ ᱛᱮᱦᱮᱧ ᱫᱚ ᱫᱟᱜ ᱮ ᱡᱟᱹᱲᱤ ᱟᱠᱟᱜᱼᱟ᱾ ᱚᱠᱚᱭ ᱦᱚᱸ ᱵᱟᱠᱚ ᱴᱷᱤᱠᱟᱹ ᱡᱚᱝ ᱟᱱᱟ, ᱯᱩᱨᱟᱹ ᱴᱟᱴᱠᱟ ᱜᱮ ᱡᱟᱹᱲᱤ ᱠᱮᱜᱼᱟ᱾ ᱦᱩᱭᱮᱱᱟ ᱥᱮ ᱵᱟᱝᱟ ᱮᱱᱮᱡ ᱠᱚ, ᱚᱱᱟ ᱱᱟᱦᱟᱜ ᱵᱟᱞᱮ ᱵᱟᱰᱟᱭ ᱜᱚᱫ ᱟᱠᱟᱫ ᱛᱟᱵᱚ᱾ ᱟᱞᱮ ᱚᱲᱟᱜ ᱨᱮ ᱱᱟᱦᱟᱜ ᱞᱮ ᱥᱮᱴᱮᱨ ᱟᱠᱟᱱᱟ ᱱᱟᱦᱟᱜ ᱵᱮᱥ ᱵᱮᱥ ᱛᱮᱜᱮ, ᱟᱹᱰᱤ ᱠᱚᱥᱴᱚ ᱛᱮ, ᱢᱟᱱᱮ ᱦᱚᱨ ᱦᱚᱸ ᱵᱟᱭ ᱧᱮᱞᱚᱜ ᱠᱟᱱᱟ, ᱩᱱᱟᱹᱜ ᱫᱟᱜ, ᱫᱟᱜ ᱯᱞᱟᱥ ᱦᱚᱭ, ᱯᱩᱨᱟᱹ ᱵᱟᱪᱮ ᱜᱚ᱾ ᱫᱷᱩᱸᱛ ᱪᱟᱵᱟ᱾ ᱛᱤᱸᱜᱩ ᱛᱤᱸᱜᱩ ᱛᱮᱞᱮ ᱦᱮᱡ ᱟᱠᱟᱱᱟ ᱛᱟᱵᱚ, ᱢᱟᱱᱮ ᱜᱟᱹᱰᱤ ᱛᱤᱸᱜᱩ ᱛᱤᱸᱜᱩ ᱛᱮ᱾ ᱟᱨ ᱦᱮᱡ ᱛᱟᱨᱟ ᱫᱟᱠᱟ ᱞᱮ ᱡᱚᱡᱚᱢ ᱠᱟᱱ ᱛᱟᱦᱮᱱ, ᱯᱟᱨ ᱫᱚ ᱦᱟᱹᱛᱤ ᱞᱟᱝ ᱵᱚᱞᱚ ᱟᱠᱟᱱᱟ᱾ ᱦᱩᱴᱩᱵ ᱞᱮᱠᱟᱱᱤᱡ᱾ ᱦᱩᱴᱩᱵ ᱞᱮᱠᱟᱱᱤᱡ᱾ ᱟᱞᱮᱭᱟᱜ ᱜᱮᱴ ᱢᱟᱧ ᱫᱮᱠᱷᱟᱣ ᱟᱠᱟᱫ ᱯᱮᱭᱟ ᱛᱟᱵᱚ, ᱯᱟᱲ ᱨᱮᱭᱟᱜ ᱥᱤᱞᱯᱤᱧ᱾ ᱚᱱᱟᱛᱮ ᱡᱟᱦᱟᱸ ᱥᱮᱫ ᱨᱮ ᱯᱚᱴᱚᱢ ᱠᱩᱵᱤ ᱥᱟᱨᱮᱡ ᱟᱠᱟᱱᱟ, ᱚᱱᱟ ᱯᱚᱴᱚᱢ ᱠᱩᱵᱤ ᱠᱚᱞᱟᱝ ᱯᱩᱨᱟᱹ ᱡᱚᱡᱚᱢ ᱠᱟᱱᱟᱭ, ᱜᱩᱞ ᱜᱩᱞᱟᱹ ᱞᱮᱠᱟ ᱨᱟᱠᱟᱵᱮᱜᱼᱟᱭ, ᱡᱚᱡᱚᱢ ᱠᱟᱱᱟᱭ᱾ ᱛᱟᱨᱯᱚᱨᱮ ᱵᱟᱹᱵᱩ ᱟᱡ ᱵᱟᱵᱟ ᱡᱚᱢ ᱩᱴᱷᱟᱹᱣ ᱠᱟᱛᱮ ᱚᱰᱚᱠ ᱮᱱᱟ ᱠᱩᱞᱦᱤ ᱥᱮᱱ, ᱞᱟᱭᱤᱴ ᱵᱤᱰᱟᱹᱣᱮᱜᱼᱟᱭ᱾ ᱨᱟᱴᱟ ᱯᱟᱴᱟᱭ ᱟᱸᱡᱚᱢ ᱠᱮᱫ ᱠᱷᱟᱱ ᱛᱟᱭᱚᱢ ᱫᱚ ᱟᱨ ᱫᱚᱲᱦᱟ ᱟᱨ ᱠᱟᱹᱡ ᱥᱩᱨ ᱥᱮᱱ ᱟᱛᱮᱱ ᱞᱟᱭᱤᱴ ᱠᱮᱫ ᱫᱚ, ᱵᱟᱵᱟ ᱨᱮ, ᱩᱱᱟᱹᱜ ᱥᱮᱬᱟᱭ ᱛᱟᱵᱚ ᱢᱤᱫᱴᱟᱝ ᱜᱮ ᱦᱮᱡ ᱞᱮᱱᱟᱭ᱾ ᱟᱫᱚ ᱱᱤᱛᱚᱝ ᱫᱚ ᱱᱚᱜᱼᱚᱭ ᱱᱟᱦᱟᱜ ᱚᱱᱟ ᱨᱮᱱᱟᱜ ᱵᱷᱤᱰᱤᱭᱳ ᱠᱚᱫᱚ ᱱᱟᱦᱟᱜ ᱱᱮᱠᱥᱴ ᱵᱞᱚᱜ ᱨᱮ ᱱᱟᱦᱟᱜ ᱞᱤᱧ ᱟᱹᱜᱩᱭᱟ ᱛᱟᱵᱚ᱾ ᱱᱚᱣᱟ ᱫᱚ ᱡᱤᱞᱤᱧᱚᱜᱼᱟ, ᱚᱱᱟᱛᱮ ᱱᱟᱦᱟᱜ ᱱᱚᱣᱟ ᱵᱷᱤᱰᱤᱭᱳ ᱨᱮ ᱵᱟᱹᱞᱤᱧ ᱟᱹᱜᱩᱭᱮᱫᱼᱟ᱾ ᱱᱤᱛᱚᱜ ᱫᱚ ᱞᱟᱭᱤᱴ ᱮ ᱯᱷᱤᱴᱤᱝ ᱮᱫᱼᱟ ᱛᱟᱵᱚ ᱦᱟᱱᱛᱮ ᱯᱷᱳᱠᱟᱥ ᱧᱚᱜ᱾ ᱟᱨ ᱪᱟᱨᱡᱟᱨ ᱞᱟᱭᱤᱴ ᱠᱚ ᱵᱟᱞᱮ ᱪᱟᱨᱡᱽ ᱴᱷᱤᱠ ᱟᱠᱟᱫᱼᱟ, ᱱᱤᱛᱚᱜ ᱪᱟᱨᱡᱽ ᱦᱩᱭᱩᱜᱼᱟ ᱱᱟᱦᱟᱜ᱾ ᱛᱚ ᱚᱱᱛᱮ ᱠᱟᱹᱡ ᱞᱟᱭᱤᱴ ᱤᱭᱟᱹ ᱧᱚᱜ ᱠᱟᱜ ᱠᱷᱟᱱ ᱥᱩᱵᱤᱫᱷᱟ ᱫᱷᱟᱨᱟ᱾ ᱟᱨ ᱱᱚᱸᱰᱮ ᱜᱮ ᱱᱟᱦᱟᱜ ᱯᱟᱞᱮᱱ ᱵᱟᱵᱟ ᱛᱟᱹᱠᱤᱱ ᱠᱤᱱ ᱜᱤᱛᱤᱡᱼᱟ ᱪᱟᱹᱲᱤ ᱨᱮ᱾ ᱱᱚᱰᱮᱢ ᱤᱭᱟᱹᱭᱮᱫᱼᱟ? ᱟᱨ ᱵᱟᱵᱟ ᱫᱚ ᱦᱟᱱᱛᱮ ᱪᱟᱞᱟᱣ ᱟᱠᱟᱱ ᱜᱮᱭᱟ, ᱦᱟᱹᱱᱤ ᱞᱟᱭᱤᱴ ᱵᱟᱲᱟᱭᱮᱫᱼᱟᱭ᱾ ᱵᱩᱨᱩ ᱫᱤᱥᱚᱢ ᱛᱟᱞᱮ ᱱᱚᱜᱼᱚᱭ ᱱᱟᱦᱟᱜ ᱚᱞᱚᱜ ᱠᱚ ᱪᱮᱛᱟᱵᱚ᱾ ᱦᱳᱭ ᱛᱟᱵᱚ᱾ ᱛᱟᱯᱚᱨᱮ ᱯᱷᱚᱨᱮᱥᱴᱚᱨ ᱵᱟᱞᱟ ᱠᱚᱞᱮ ᱯᱷᱳᱱᱟᱫ ᱠᱚᱣᱟ, ᱦᱤᱡᱩᱜ ᱯᱮ, ᱵᱟᱝᱠᱷᱟᱱ ᱱᱟᱜ ᱟᱹᱰᱤ ᱡᱳᱨ ᱱᱟᱜ ᱤᱭᱟᱹ ᱦᱩᱭᱩᱜᱼᱟ᱾ ᱛᱟᱭᱚᱢ ᱩᱱᱠᱩ ᱦᱚᱸ ᱛᱟᱵᱚ ᱪᱷᱩᱴᱤ ᱠᱚᱨᱮ ᱚᱠᱚᱭ ᱠᱚ ᱢᱮᱱᱟᱜ ᱠᱚᱣᱟ, ᱵᱟᱠᱚ ᱦᱮᱡ ᱫᱟᱲᱮ ᱟᱠᱟᱫᱟ, ᱟᱨ ᱜᱟᱯᱟ ᱜᱮ ᱱᱟᱜ ᱦᱤᱡᱩᱜ ᱠᱟᱱᱟ ᱠᱚ ᱪᱮ ᱵᱟᱝᱟ᱾ ᱟᱹᱰᱤ ᱢᱩᱥᱠᱤᱞ ᱛᱟᱵᱚ ᱵᱩᱨᱩ ᱫᱤᱥᱚᱢ ᱫᱚ᱾ ᱱᱚᱜᱼᱚᱭ ᱱᱟᱦᱟᱜ ᱩᱱᱟᱹᱜ ᱫᱤᱱ ᱵᱟᱝ ᱦᱮᱡ ᱞᱮᱱᱟᱭ ᱛᱟᱦᱮᱱ, ᱱᱤᱭᱟᱹ ᱫᱷᱟᱣ ᱜᱮ ᱪᱮᱫ ᱞᱮᱠᱟ ᱨᱮ ᱱᱩᱭ ᱫᱚ ᱞᱮᱡᱽᱨᱟ ᱜᱮᱭᱟᱭ ᱛᱟᱵᱚ᱾ ᱡᱟᱦᱟᱸ ᱢᱟᱲᱟᱝ ᱵᱷᱤᱰᱤᱭᱳ ᱠᱚᱨᱮ ᱯᱮ ᱧᱮᱞ ᱟᱠᱟᱫᱼᱟ, ᱦᱩᱲᱩ ᱤᱭᱟᱹ ᱡᱚᱦᱚᱜ, ᱨᱚᱦᱚᱭ ᱠᱟᱛᱮ ᱩᱰᱷᱟᱹᱣ ᱡᱚᱦᱚᱜ ᱦᱟᱱᱛᱮᱱᱟᱜ ᱞᱤᱧ ᱫᱮᱠᱷᱟᱣᱟᱫ ᱯᱮ ᱛᱟᱦᱮᱱᱟ, ᱩᱱᱠᱩᱣᱟᱜ ᱦᱚᱸ ᱱᱩᱭ ᱜᱮ ᱛᱟᱵᱚᱭ ᱡᱚᱢ ᱟᱠᱟᱫᱼᱟ᱾ ᱚᱸᱰᱮ ᱠᱷᱚᱱ ᱵᱟᱵᱟ ᱛᱟᱠᱚ ᱫᱚ ᱪᱤᱱᱦᱟᱹᱣ ᱩᱛᱟᱹᱨ ᱟᱠᱟᱫᱮᱭᱟ ᱠᱚ, ᱰᱮᱞᱤ ᱞᱟᱜᱟᱭ ᱠᱟᱱ ᱛᱟᱦᱮᱱ ᱠᱚ ᱥᱮ, ᱪᱤᱱᱦᱟᱹᱣ ᱩᱛᱟᱹᱨ ᱟᱠᱟᱫᱮᱭᱟ ᱠᱚ ᱯᱩᱨᱟᱹ᱾ ᱛᱚ ᱴᱷᱤᱠ ᱜᱮᱭᱟ, ᱱᱚᱣᱟ ᱵᱞᱚᱜ ᱫᱚ ᱱᱚᱰᱮ ᱜᱮ ᱢᱩᱪᱟᱹᱫᱮᱜᱼᱟ ᱵᱚ᱾ ᱱᱮᱠᱥᱴ ᱵᱞᱚᱜ ᱨᱮ ᱱᱟᱦᱟᱜ ᱧᱮᱞ ᱛᱟᱵᱚᱱ ᱯᱮ᱾ ᱮᱠᱪᱩᱭᱮᱞᱤ ᱧᱩᱛ ᱨᱮ ᱟᱨ ᱞᱟᱭᱤᱴ ᱩᱱᱟᱹᱜ ᱥᱩᱵᱤᱫᱷᱟ ᱵᱟᱹᱱᱩᱜᱼᱟ, ᱚᱱᱟᱛᱮ ᱱᱟᱦᱟᱜ ᱧᱩᱛ ᱫᱷᱟᱨᱟ ᱜᱮ ᱱᱟᱦᱟᱜ ᱞᱮ ᱩᱴᱷᱟᱹᱣ ᱠᱟᱜᱼᱟ᱾ ᱠᱷᱟᱹᱞᱤ ᱵᱷᱚᱭᱮᱥ ᱠᱚᱜᱮ ᱟᱸᱡᱚᱢᱚᱜ ᱠᱟᱱᱟ ᱟᱨ ᱦᱟᱹᱛᱤ ᱫᱚ ᱱᱟᱦᱟᱜ ᱩᱱᱟᱹᱜ ᱵᱟᱭ ᱧᱮᱞᱚᱜ ᱠᱟᱱᱟ᱾ ᱛᱚ ᱧᱮᱞ ᱛᱟᱵᱚᱱ ᱯᱮ ᱱᱟᱦᱟᱜ ᱚᱱᱟ ᱵᱷᱤᱰᱤᱭᱳ ᱦᱚᱸ, ᱰᱮᱧᱡᱚᱨ ᱜᱮᱭᱟ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱥᱟᱱᱟᱢ ᱠᱚ ᱤᱧ ᱯᱟᱥᱴᱟ ᱥᱮᱫ ᱠᱷᱚᱱ ᱡᱚᱦᱟᱨ, ᱵᱟᱭ ᱵᱟᱭ᱾